ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱚᱞᱚᱜ ᱯᱚᱲᱦᱚᱱ ᱨᱮᱭᱟᱜ ᱡᱟᱦᱟᱱ ᱩᱢᱮᱨ ᱦᱩᱭᱩᱜᱼᱟ ᱥᱮ ᱪᱮᱛᱟ? ᱵᱟᱝᱟ, ᱵᱟᱝ ᱦᱩᱭᱩᱜᱼᱟ᱾ ᱡᱟᱦᱟᱸ ᱛᱤᱱ ᱩᱢᱮᱨ ᱨᱮᱜᱮ ᱚᱞ ᱵᱮᱞ, ᱚᱞᱚᱜ ᱯᱚᱲᱦᱚᱱ ᱞᱮᱛᱟᱲ ᱞᱟᱦᱟ ᱤᱫᱤ ᱜᱟᱱᱚᱜᱼᱟ᱾ ᱱᱚᱝᱠᱟ ᱜᱮ ᱥᱚᱨᱮᱥ ᱫᱟᱲᱮ ᱨᱮᱭᱟᱜ ᱫᱟᱹᱭᱠᱟᱹᱭ ᱥᱚᱫᱚᱨ ᱟᱠᱟᱫᱟ ᱨᱟᱱᱤᱵᱟᱸᱫᱷ ᱦᱟᱭ ᱥᱠᱩᱞ ᱨᱮᱱ ᱥᱟᱱᱛᱟᱞᱤ ᱥᱟᱛᱟᱢ ᱨᱮᱱ ᱢᱟᱪᱮᱫ ᱢᱟᱹᱱ ᱜᱚᱝᱜᱟᱫᱷᱚᱨ ᱢᱩᱨᱢᱩ᱾ ᱢᱟᱱᱚᱛᱟᱱ ᱢᱟᱪᱮᱫ ᱫᱚ ᱟᱭᱟᱜ ᱠᱟᱹᱢᱤ ᱠᱷᱚᱱ ᱡᱤᱨᱟᱹᱜ ᱚᱠᱛᱚ ᱥᱮᱴᱮᱨ ᱫᱮᱞᱟᱫᱮᱞᱤ ᱟᱭᱟᱜ ᱚᱞ ᱯᱟᱲᱦᱟᱣ ᱟᱠᱟᱱ ᱤᱭᱩᱱᱤᱵᱷᱟᱨᱥᱤᱴᱤ ᱢᱮᱱᱫᱚ ᱫᱩᱢᱠᱟᱹ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱠᱷᱚᱱ PhD ᱯᱩᱨᱟᱹᱣ ᱠᱮᱫᱟ᱾ ᱟᱹᱰᱤ ᱧᱩᱢᱟᱱ ᱠᱚᱵᱤ ᱥᱟᱨᱚᱫᱟ ᱯᱨᱚᱥᱟᱫᱽ ᱠᱤᱥᱠᱩᱣᱟᱜ ᱡᱤᱭᱚᱱ ᱪᱮᱛᱟᱱ ᱱᱚᱣᱟ ᱨᱤᱥᱟᱨᱪ ᱠᱟᱹᱢᱤ ᱫᱚᱭ ᱠᱟᱹᱢᱤ ᱟᱠᱟᱫᱟ᱾ ᱟᱹᱰᱤ ᱜᱚᱱᱚᱝᱟᱱ ᱱᱚᱣᱟ ᱠᱟᱹᱢᱤ ᱠᱷᱟᱹᱛᱤᱨ ᱥᱟᱱᱟᱢ ᱯᱟᱠᱟᱲ ᱠᱷᱚᱱ ᱜᱮ ᱥᱟᱨᱦᱟᱣ ᱥᱮᱴᱮᱨ ᱟᱠᱟᱱᱟ᱾ ᱢᱮᱱᱟᱜ ᱠᱚᱣᱟ᱾ ᱟᱨ PhD degree ᱫᱚ ᱢᱤᱫᱴᱮᱱ ᱡᱚᱛᱚ ᱠᱷᱚᱱ ᱞᱟᱹᱴᱩ ᱰᱤᱜᱽᱨᱤ ᱡᱟᱦᱟᱸ ᱠᱚ ᱢᱮᱛᱟᱜ ᱠᱟᱱᱟ᱾ ᱟᱨ ᱚᱱᱟ ᱞᱟᱹᱜᱤᱫ ᱫᱚ ᱠᱟᱱᱟ ᱡᱮ, ᱮᱱᱛᱮᱫ PG complete ᱠᱟᱛᱮ ᱡᱟᱦᱟᱸᱭ ᱱᱮᱴ ᱮᱫᱟ ᱥᱮ ᱡᱟᱦᱟᱸᱭ ᱱᱚᱰᱮᱱᱟᱜ ᱮᱱᱴᱨᱮᱱᱥ ᱴᱮᱥᱴ ᱮ ᱯᱟᱥ ᱮᱫᱟ, ᱚᱱᱠᱟᱱ ᱠᱚᱜᱮ ᱚᱱᱟᱨᱮ ᱮᱰᱢᱤᱥᱚᱱ ᱠᱚ ᱧᱟᱢ ᱮᱫᱟ᱾ ᱤᱱᱟᱹ ᱠᱟᱛᱮ ᱠᱟᱛᱷᱟ ᱦᱩᱭᱩᱜ ᱠᱟᱱᱟ ᱡᱮ ᱡᱟᱦᱟᱸᱭ ᱰᱚᱠᱴᱚᱨᱮᱴ ᱠᱟᱜᱼᱟ, ᱜᱟᱭᱤᱰ, ᱡᱟᱦᱟᱸ ᱫᱚ ᱥᱩᱯᱟᱨᱵᱷᱟᱭᱡᱟᱨ ᱠᱚ ᱢᱮᱛᱟ ᱠᱚ ᱠᱟᱱᱟ, ᱟᱫᱚ ᱩᱱᱠᱩ ᱠᱚᱣᱟᱜ ᱦᱚᱸ ᱛᱷᱚᱲᱟ ᱚᱵᱷᱟᱵᱽ ᱢᱮᱱᱟᱜᱼᱟ, ᱪᱮᱫᱟᱜ ᱡᱮ ᱴᱤᱪᱟᱨ ᱱᱚᱰᱮ ᱠᱚ ᱠᱚᱢ ᱜᱮᱭᱟ᱾ ᱟᱨ ᱢᱤᱫᱴᱮᱡ ᱴᱤᱪᱟᱨ ᱵᱷᱤᱛᱨᱤ ᱨᱮ ᱟᱹᱰᱤ ᱠᱚᱢ ᱠᱟᱛᱮ ᱜᱮ ᱥᱠᱚᱞᱟᱨᱥ ᱠᱚ ᱫᱚᱦᱚ ᱫᱟᱲᱮᱭᱟᱠᱚᱣᱟ᱾ ᱢᱮᱱᱠᱷᱟᱱ ᱦᱮᱸ, ᱚᱱᱟ ᱦᱟᱛᱟᱣ ᱞᱟᱹᱜᱤᱫ ᱫᱚ ᱟᱹᱰᱤ ᱜᱟᱱ ᱥᱴᱩᱰᱮᱱᱴ ᱦᱮᱱᱟᱜ ᱠᱚᱣᱟ, ᱟᱹᱰᱤ ᱜᱟᱱ ᱥᱠᱚᱞᱟᱨ ᱦᱮᱱᱟᱜ ᱠᱚᱣᱟ ᱡᱟᱦᱟᱸᱭ ᱫᱚᱠᱚ ᱠᱷᱚᱡᱚᱜ ᱠᱟᱱᱟ ᱤᱧ ᱦᱚᱸᱧ PhD ᱭᱟ᱾ ᱟᱫᱚ ᱩᱱᱟᱹᱜ ᱜᱟᱱ ᱴᱤᱪᱟᱨᱥ ᱚᱱᱠᱟ ᱵᱟᱹᱱᱩᱜ ᱠᱚᱛᱮ ᱛᱷᱚᱲᱟ ᱜᱟᱱ ᱫᱚ ᱠᱚᱢ ᱧᱚᱜ ᱜᱮᱠᱚ ᱧᱟᱢ ᱠᱟᱜᱼᱟ, ᱢᱮᱱᱠᱷᱟᱱ ᱠᱟᱹᱢᱤ ᱫᱚ ᱪᱟᱞᱟᱜ ᱠᱟᱱ ᱜᱮᱭᱟ, ᱧᱟᱢ ᱤᱫᱤᱭᱮᱫ ᱠᱟᱱ ᱜᱮᱭᱟ ᱠᱚ PhD degree. ᱱᱤᱭᱟᱹ ᱦᱟᱞᱮ ᱦᱟᱞᱮ ᱚᱱᱠᱟᱱ ᱚᱠᱚᱭ ᱠᱚᱠᱚ ᱧᱟᱢ ᱠᱮᱫᱟ ᱥᱟᱱᱛᱟᱞᱤ ᱪᱮᱛᱟᱱ ᱨᱮ? ᱱᱤᱛᱚᱜ ᱦᱟᱞ ᱩᱛᱟᱹᱨ ᱨᱮᱫᱚ ᱱᱩᱭ ᱜᱮ ᱦᱮᱱᱟᱭᱟ, ᱰᱚᱠᱴᱚᱨ ᱜᱚᱝᱜᱟᱫᱷᱚᱨ ᱢᱩᱨᱢᱩ, ᱟᱵᱚ ᱥᱚᱸᱜᱮ ᱱᱚᱰᱮ ᱜᱮ ᱫᱩᱲᱩᱵ ᱠᱟᱱᱟᱭ᱾ ᱱᱩᱭ ᱦᱚᱸ ᱢᱟᱱᱮ ᱥᱩᱨ ᱫᱤᱱ ᱜᱮ ᱧᱟᱢ, ᱥᱩᱨ ᱫᱤᱱ ᱜᱮ ᱵᱷᱟᱭᱵᱟ ᱦᱩᱭ ᱠᱟᱱ ᱛᱟᱭᱟ᱾ ᱟᱨ ᱱᱟᱣᱟ ᱯᱟᱹᱴᱷᱩᱣᱟᱹ ᱠᱚ ᱡᱟᱦᱟᱸᱭ ᱠᱚ ᱱᱚᱣᱟ ᱤᱭᱩᱱᱤᱵᱷᱟᱨᱥᱤᱴᱤ ᱛᱮᱠᱚ ᱦᱤᱡᱩᱜ ᱞᱟᱹᱜᱤᱫᱚᱜᱼᱟ, ᱩᱱᱠᱩ ᱵᱟᱠᱷᱨᱟ ᱛᱮ ᱱᱚᱰᱮ ᱞᱟᱹᱜᱤᱫ ᱛᱮ ᱚᱠᱟ ᱞᱮᱠᱟᱱᱟᱜ, ᱢᱟᱱᱮ, ᱫᱟᱨᱟᱢ ᱠᱟᱛᱷᱟ ᱞᱟᱹᱭ ᱥᱟᱱᱟᱢᱟ? ᱫᱟᱨᱟᱢ ᱠᱟᱛᱷᱟ ᱫᱚ ᱱᱚᱰᱮ ᱫᱚ ᱟᱹᱰᱤ ᱩᱛᱟᱹᱨ ᱠᱳᱨᱥ ᱢᱮᱱᱟᱜᱼᱟ, ᱟᱭᱢᱟ ᱞᱮᱠᱟᱱᱟᱜ ᱠᱳᱨᱥ ᱢᱮᱱᱟᱜᱼᱟ᱾ ᱢᱮᱱᱠᱷᱟᱱ ᱥᱟᱱᱛᱟᱞᱤ ᱡᱟᱦᱟᱸᱭ ᱯᱟᱲᱦᱟᱜ ᱠᱚ ᱢᱮᱱᱮᱫ ᱠᱷᱟᱱ, ᱠᱚᱢ ᱥᱮ ᱠᱚᱢ ᱢᱮᱴᱨᱤᱠ ᱟᱨ ᱤᱱᱴᱟᱨ ᱨᱮ ᱡᱮᱢᱚᱱ ᱥᱟᱱᱛᱟᱞᱤ ᱠᱚ ᱫᱚᱦᱚᱭ᱾ ᱟᱨ ᱢᱮᱴᱨᱤᱠ ᱟᱨ ᱤᱱᱴᱟᱨ ᱨᱮ ᱥᱟᱱᱛᱟᱞᱤ ᱫᱚᱦᱚ ᱞᱮᱠᱷᱟᱡ ᱜᱮ ᱞᱟᱦᱟ ᱥᱮᱫ ᱮ ᱫᱚᱦᱚ ᱫᱟᱲᱮᱭᱟᱜᱼᱟ, ᱥᱟᱱᱛᱟᱞᱤ ᱟᱨᱚ ᱯᱟᱲᱦᱟᱣ ᱫᱟᱲᱮᱭᱟᱜᱼᱟ᱾ ᱟᱨ ᱮᱴᱟᱜ ᱥᱟᱵᱡᱮᱠᱴ ᱞᱟᱹᱜᱤᱫ ᱢᱟ ᱟᱯᱟᱱ ᱟᱹᱯᱤᱱ ᱥᱟᱯᱲᱟᱣ ᱢᱮᱱᱟᱜ ᱜᱮᱭᱟ᱾ ᱟᱨ ᱢᱩᱪᱟᱹᱫ ᱨᱮ ᱩᱯᱨᱩᱢ, ᱧᱩᱛᱩᱢ ᱟᱨ ᱩᱯᱨᱩᱢ᱾ ᱤᱧ ᱫᱚ ᱥᱚᱨᱚᱛ ᱪᱚᱱᱫᱨᱚ ᱥᱚᱨᱮᱱ, SKMU examination department. ᱟᱫᱚ ᱱᱚᱰᱮ ᱠᱷᱚᱱ ᱱᱚᱜᱼᱚᱭ PhD ᱰᱤᱜᱽᱨᱤᱧ ᱧᱟᱢ ᱠᱮᱫᱟ, ᱱᱚᱣᱟ ᱜᱮ ᱨᱟᱹᱥᱠᱟᱹ ᱨᱮᱭᱟᱜ ᱠᱟᱛᱷᱟ ᱫᱚ ᱠᱟᱱᱟ, ᱱᱚᱣᱟ ᱥᱤᱫᱩ ᱠᱟᱹᱱᱦᱩ ᱢᱩᱨᱢᱩ ᱤᱭᱩᱱᱤᱵᱷᱟᱨᱥᱤᱴᱤ ᱠᱷᱚᱱ᱾ ᱟᱫᱚ ᱚᱱᱟ ᱨᱮᱡᱟᱞᱴ ᱦᱟᱛᱟᱣ ᱛᱮᱦᱮᱧ ᱫᱚᱧ ᱦᱮᱡ ᱟᱠᱟᱱ ᱛᱟᱦᱮᱱᱟ, PhD ᱰᱤᱜᱽᱨᱤᱧ ᱧᱟᱢ ᱠᱮᱫᱟ, ᱚᱱᱟᱜᱮ ᱨᱟᱹᱥᱠᱟᱹ ᱨᱮᱭᱟᱜ ᱠᱷᱚᱵᱚᱨ ᱫᱚ᱾ ᱟᱨ ᱛᱤᱱᱟᱹᱜ ᱜᱟᱱ ᱨᱟᱹᱥᱠᱟᱹᱢ ᱟᱴᱠᱟᱨ ᱫᱟ? ᱛᱤᱱ ᱫᱤᱱ ᱫᱷᱚᱨᱮᱢ ᱠᱟᱹᱢᱤ ᱞᱮᱫᱟ? ᱠᱟᱹᱢᱤ ᱫᱚ ᱟᱹᱰᱤ ᱟᱭᱢᱟ ᱫᱤᱱ ᱠᱷᱚᱱ ᱜᱮ ᱱᱚᱣᱟ ᱫᱚ ᱠᱟᱹᱢᱤ ᱫᱚ ᱦᱟᱱᱮ ᱨᱮᱡᱤᱥᱴᱨᱮᱥᱚᱱ ᱵᱩᱡᱷᱟᱹᱣ ᱠᱟᱜ ᱢᱮ, 2011 ᱠᱷᱚᱱ ᱱᱚᱜᱼᱚᱭ ᱱᱩᱱᱟᱹᱜ ᱡᱷᱟᱹᱞ, ᱟᱭᱢᱟ ᱫᱤᱱ ᱜᱮ ᱞᱟᱜᱟᱣ ᱮᱱᱟ᱾ ᱮᱱᱛᱮ ᱱᱚᱣᱟ ᱨᱮᱱᱟᱜ ᱚᱡᱮ ᱫᱚ ᱠᱟᱨᱚᱱ ᱦᱩᱭᱩᱜ ᱠᱟᱱᱟ, ᱯᱩᱭᱞᱩ ᱡᱟᱦᱟᱸᱭ ᱤᱧᱨᱮᱱ ᱜᱟᱭᱤᱰ ᱮ ᱛᱟᱦᱮᱸ ᱠᱟᱱᱟ, ᱰᱚᱠᱴᱚᱨ ᱱᱤᱠᱳᱫᱮᱢᱟᱥ ᱴᱩᱰᱩ, ᱩᱱᱤ ᱢᱟᱱᱮ ᱡᱚᱛᱚ ᱮᱱᱮ ᱵᱮᱱᱟᱣ ᱮᱱᱟᱭ, ᱡᱟᱦᱟᱸ ᱠᱷᱟᱹᱛᱤᱨ ᱛᱮ ᱟᱨᱦᱚᱸ ᱮᱴᱟᱜ ᱜᱟᱭᱤᱰ ᱠᱚ ᱧᱟᱢ ᱟᱹᱫᱤᱧᱟ, ᱟᱨ ᱰᱚᱠᱴᱚᱨ ᱥᱩᱥᱤᱞ ᱴᱩᱰᱩ᱾ ᱟᱫᱚ ᱤᱱᱟᱹ ᱛᱟᱞᱟᱨᱮ ᱟᱨᱦᱚᱸ ᱱᱚᱜᱼᱚᱭ ᱟᱨ ᱱᱚᱣᱟ ᱠᱳᱨᱳᱱᱟ ᱠᱟᱞ ᱯᱟᱨᱚᱢᱮᱱᱟ᱾ ᱟᱫᱚ ᱱᱚᱜᱼᱚ ᱱᱚᱣᱟ ᱠᱚ ᱠᱷᱟᱹᱛᱤᱨ ᱛᱮ ᱟᱭᱢᱟ ᱥᱚᱢᱚᱭ ᱦᱟᱛᱟᱣ ᱠᱟᱫᱟ, ᱵᱟᱠᱷᱟᱡ ᱫᱚ ᱱᱩᱱᱟᱹᱜ ᱥᱚᱢᱚᱭ ᱦᱟᱛᱟᱣ ᱨᱮᱱᱟᱜ ᱫᱚ ᱵᱟᱝ ᱠᱟᱱᱟ᱾ ᱟᱫᱚ ᱱᱚᱜᱼᱚ ᱱᱚᱣᱟ ᱠᱷᱟᱹᱛᱤᱨ ᱛᱮ ᱵᱤᱞᱚᱢ ᱮᱱᱟ᱾ ᱟᱢ ᱫᱚ ᱚᱠᱟ ᱥᱟᱛᱟᱢ ᱪᱮᱛᱟᱱ ᱨᱮᱢ ᱱᱚᱣᱟᱢ? ᱤᱧ ᱫᱚ ᱥᱟᱨᱚᱫᱟ ᱯᱨᱚᱥᱟᱫᱽ ᱠᱤᱥᱠᱩᱣᱟᱜ ᱪᱮᱛᱟᱱ ᱨᱮ, ᱢᱮᱛᱟᱜ ᱢᱮ, ᱥᱟᱨᱚᱫᱟ ᱯᱨᱚᱥᱟᱫᱽ ᱠᱤᱥᱠᱩᱣᱟᱜ ᱚᱱᱚᱬᱦᱮ ᱠᱚᱨᱮ ᱥᱟᱱᱛᱟᱲ ᱥᱟᱶᱛᱟ ᱟᱨ ᱯᱟᱹᱨᱥᱤ, ᱱᱚᱣᱟ ᱜᱮ ᱤᱧᱟᱹᱜ ᱴᱚᱯᱤᱠᱥ ᱫᱚ ᱛᱟᱦᱮᱸ ᱠᱟᱱᱟ᱾ ᱟᱨ ᱱᱚᱣᱟ ᱰᱤᱜᱽᱨᱤ ᱧᱟᱢ ᱠᱟᱛᱮ ᱚᱠᱚᱭ ᱠᱚ ᱥᱟᱨᱦᱟᱣ ᱮᱢ ᱪᱟᱞ ᱟᱠᱚᱣᱟ ᱡᱟᱹᱥᱛᱤ ᱠᱟᱭᱛᱮ? ᱟᱫᱚ ᱱᱚᱣᱟ ᱫᱚ ᱥᱟᱨᱦᱟᱣ ᱪᱟᱞ ᱢᱮᱱᱛᱮ ᱫᱚ ᱵᱩᱡᱷᱟᱹᱣ ᱠᱟᱢ, ᱱᱚᱰᱮᱱ ᱠᱚ ᱛᱤᱱᱟᱹᱜ ᱤᱭᱩᱱᱤᱵᱷᱟᱨᱥᱤᱴᱤ ᱨᱮᱱ ᱯᱨᱚᱯᱷᱮᱥᱟᱨ ᱠᱚ ᱡᱟᱦᱟᱸᱭ ᱠᱚ ᱛᱟᱦᱮᱸ ᱠᱟᱱᱟ, ᱱᱩᱠᱩᱣᱟᱜ ᱜᱚᱲᱚ ᱛᱮ, ᱤᱱᱟᱹ ᱠᱟᱛᱮ ᱥᱚᱨᱚᱛ ᱪᱚᱱᱫᱨᱚ ᱥᱚᱨᱮᱱ, ᱱᱩᱭ ᱮᱦᱚᱵ ᱠᱷᱚᱱᱮ ᱜᱚᱲᱚ ᱟᱹᱫᱤᱧᱟ, ᱱᱚᱣᱟ ᱤᱭᱩᱱᱤᱵᱷᱟᱨᱥᱤᱴᱤ ᱨᱮᱱ ᱢᱤᱫᱴᱮᱱ ᱠᱟᱹᱢᱤᱭᱟᱹ ᱠᱟᱱᱟᱭ᱾ ᱤᱱᱟᱹ ᱥᱟᱶᱛᱮ ᱨᱟᱱᱤᱵᱟᱸᱫᱷ ᱨᱮᱱ ᱦᱮᱱᱟᱜ ᱠᱚᱣᱟ ᱟᱹᱰᱤ ᱥᱟᱸᱜᱮ ᱦᱚᱲ, ᱨᱟᱱᱤᱵᱟᱸᱫᱷ ᱦᱟᱭ ᱥᱠᱩᱞ ᱨᱮᱱ ᱟᱥᱚᱠᱟᱭᱛᱮ ᱦᱮᱰᱢᱟᱥᱴᱟᱨ ᱥᱚᱢᱵᱷᱩᱱᱟᱛᱷ ᱯᱟᱭᱮᱱ ᱢᱚᱦᱟᱥᱚᱭ, ᱯᱤᱱᱴᱩᱞᱟᱞ ᱨᱟᱭ, ᱤᱱᱟᱹ ᱠᱟᱛᱮᱫ ᱤᱱᱟᱹ ᱟᱰᱮ ᱯᱟᱥᱮ ᱨᱮᱱ ᱟᱹᱰᱤ ᱥᱟᱸᱜᱮ ᱦᱚᱲ, ᱚᱱᱟ ᱥᱟᱶᱛᱮ ᱵᱟᱯᱯᱟᱫᱤᱛᱛᱚ ᱵᱮᱥᱨᱟ ᱦᱚᱸ ᱟᱭᱢᱟᱭ ᱜᱚᱲᱚ ᱟᱠᱟᱫᱤᱧᱟ, ᱟᱭᱢᱟ ᱡᱟᱭᱜᱟᱭ ᱟᱥᱮᱱ ᱟᱠᱟᱫᱤᱧᱟ᱾ ᱤᱱᱟᱹ ᱠᱟᱛᱮ ᱱᱩᱭ ᱠᱟᱞᱤᱨᱟᱢ ᱢᱩᱨᱢᱩ, ᱱᱩᱭ ᱦᱚᱸ ᱥᱚᱸᱜᱮ ᱨᱮ᱾ ᱤᱱᱟᱹ ᱥᱟᱶ ᱥᱟᱶᱛᱮ ᱟᱨᱦᱚᱸ ᱟᱹᱰᱤ ᱥᱟᱸᱜᱮ ᱦᱚᱲ ᱦᱮᱱᱟᱜ ᱠᱚᱣᱟ ᱱᱚᱣᱟ ᱨᱟᱱᱤᱵᱟᱸᱫᱷ ᱵᱟᱸᱠᱩᱲᱟ ᱨᱮᱱ ᱦᱚᱲ, ᱱᱚᱣᱟ ᱨᱮ ᱟᱭᱢᱟ ᱜᱚᱲᱚ ᱠᱚ ᱮᱢ ᱠᱟᱣᱫᱤᱧᱟ᱾ ᱤᱱᱟᱹ ᱠᱟᱛᱮᱫ ᱠᱚᱞᱮᱱᱫᱨᱚ ᱢᱟᱱᱰᱤ, ᱥᱤᱞᱤ ᱯᱟᱛᱷᱟᱢ ᱨᱮᱱ ᱥᱟᱥᱟᱯᱲᱟᱣᱤᱡ, ᱤᱱᱟᱹ ᱠᱟᱛᱮᱫ ᱢᱚᱦᱟᱫᱮᱵ ᱦᱟᱸᱥᱫᱟ, ᱛᱤᱛᱨᱤ ᱯᱟᱛᱷᱟᱢ ᱨᱮᱱ ᱥᱟᱥᱟᱯᱲᱟᱣᱤᱡ, ᱱᱩᱠᱩ ᱠᱚ ᱟᱹᱰᱤ ᱠᱚ ᱜᱚᱲᱚ ᱟᱠᱟᱫᱤᱧᱟ ᱟᱠᱚᱣᱟᱜ ᱯᱟᱛᱷᱟᱢ ᱮᱢ ᱠᱟᱛᱮᱫ, ᱟᱠᱚᱣᱟᱜ ᱫᱤᱥ ᱦᱩᱫᱤᱥ ᱦᱚᱸ ᱱᱚᱣᱟ ᱨᱮ ᱥᱮᱞᱮᱫ ᱦᱮᱱᱟᱜ ᱛᱟᱠᱚᱣᱟ᱾ ᱟᱭᱢᱟ ᱡᱤᱱᱤᱥ ᱥᱟᱨᱚᱫᱟ ᱯᱨᱚᱥᱟᱫᱽ ᱠᱤᱥᱠᱩᱣᱟᱜ ᱵᱟᱨᱮ ᱛᱮᱠᱚ ᱞᱟᱹᱭ ᱠᱟᱣᱫᱤᱧᱟ ᱟᱨ ᱚᱱᱟ ᱠᱚ ᱥᱟᱱᱟᱢ ᱩᱱᱠᱩᱣᱟᱜ ᱧᱩᱛᱩᱢ ᱥᱟᱶᱛᱮ ᱟᱠᱚᱣᱟᱜ ᱚᱠᱟ ᱠᱚ ᱠᱟᱛᱷᱟ ᱠᱚ ᱞᱟᱹᱭ ᱟᱹᱫᱤᱧ ᱛᱟᱦᱮᱱᱟ, ᱱᱚᱣᱟ ᱠᱚᱦᱚᱸ ᱚᱱᱟ ᱤᱧᱟᱹᱜ ᱛᱷᱮᱥᱤᱥ ᱨᱮ ᱚᱞ ᱥᱟᱢᱴᱟᱣ ᱦᱮᱱᱟᱜᱼᱟ, ᱩᱱᱠᱩᱣᱟᱜ ᱧᱩᱛᱩᱢ ᱦᱚᱸ ᱦᱮᱱᱟᱜᱼᱟ᱾ ᱤᱱᱟᱹ ᱠᱟᱛᱮᱫ ᱤᱧᱨᱮᱱ ᱠᱟᱠᱟ ᱦᱚᱧᱦᱟᱨᱤᱧ, ᱦᱚᱧᱦᱟᱨᱤᱧ ᱰᱚᱠᱴᱚᱨ ᱦᱟᱸᱥᱫᱟ, ᱱᱩᱭ ᱦᱚᱸ ᱟᱭᱢᱟᱭ ᱜᱚᱲᱚ ᱠᱟᱣᱫᱤᱧᱟ᱾ ᱟᱫᱚ ᱱᱩᱭ ᱦᱚᱸᱧ ᱥᱟᱨᱦᱟᱣ ᱠᱟᱱᱟ᱾ ᱟᱫᱚ ᱱᱚᱣᱟ ᱨᱮ ᱟᱹᱰᱤ ᱦᱚᱲ ᱟᱨᱦᱚᱸ ᱦᱮᱱᱟᱜ ᱠᱚᱣᱟ, ᱡᱟᱦᱟᱸᱭ ᱫᱚ ᱱᱤᱛ ᱥᱟᱱᱟᱢ ᱦᱚᱲᱟᱜ ᱧᱩᱛᱩᱢ ᱵᱟᱹᱧ ᱫᱤᱥᱟᱹᱭᱮᱫ ᱛᱟᱠᱚᱣᱟ᱾ ᱥᱟᱱᱟᱢ ᱦᱚᱲ ᱜᱮ ᱤᱧ ᱥᱮᱱ ᱠᱷᱚᱱ ᱟᱹᱰᱤ ᱟᱹᱰᱤ ᱥᱟᱨᱦᱟᱣ ᱟᱨ ᱜᱩᱱ ᱢᱟᱱᱟᱣ ᱡᱚᱦᱟᱨ ᱩᱱᱠᱩ ᱠᱚᱧ ᱪᱟᱞ ᱟᱠᱚ ᱠᱟᱱᱟ᱾ ᱟᱪᱪᱷᱟ, ᱱᱚᱣᱟ ᱰᱤᱜᱽᱨᱤ ᱛᱟᱞᱟᱛᱮ ᱱᱤᱛ ᱟᱢ ᱪᱮᱫ ᱪᱮᱫ ᱠᱟᱹᱢᱤ ᱨᱮᱢ ᱞᱟᱜᱟᱣ ᱞᱟᱹᱜᱤᱫᱚᱜ? ᱟᱫᱚ ᱱᱚᱣᱟ ᱠᱟᱹᱢᱤ ᱫᱚ ᱤᱧᱟᱹᱜ ᱛᱤᱱᱟᱹᱜ ᱞᱟᱜᱟᱜ ᱠᱟᱱᱟ, ᱚᱱᱟ ᱠᱷᱚᱱ ᱵᱟᱹᱲᱛᱤ ᱫᱚ ᱱᱟᱦᱟᱜ ᱱᱩᱠᱩ ᱡᱟᱦᱟᱸᱭ ᱱᱤᱛᱚᱜ ᱠᱚ ᱯᱟᱹᱴᱷᱩᱣᱟᱹ ᱠᱟᱱᱟ, ᱢᱮᱛᱟᱜ ᱢᱮ ᱱᱤᱛᱚᱜ ᱡᱟᱦᱟᱸᱭ ᱠᱚ ᱯᱟᱲᱦᱟᱜ ᱠᱟᱱᱟ ᱥᱠᱩᱞ ᱨᱮ, ᱠᱚᱞᱮᱡᱽ ᱨᱮ ᱥᱮ ᱤᱭᱩᱱᱤᱵᱷᱟᱨᱥᱤᱴᱤ ᱨᱮ, ᱱᱩᱠᱩᱣᱟᱜ ᱟᱹᱰᱤ ᱰᱷᱮᱨ ᱠᱟᱹᱢᱤ ᱨᱮ ᱞᱟᱜᱟᱜᱼᱟ᱾ ᱮᱱᱛᱮᱫ ᱱᱚᱣᱟ ᱨᱮ ᱡᱟᱦᱟᱸᱭ ᱮᱠᱥᱴᱟᱨᱱᱟᱞ ᱮᱠᱥᱯᱟᱨᱴ ᱡᱟᱦᱟᱸᱭ ᱠᱚ ᱛᱟᱦᱮᱸ ᱠᱟᱱᱟ, ᱥᱟᱱᱛᱤᱱᱤᱠᱮᱛᱚᱱ ᱵᱳᱞᱯᱩᱨ ᱨᱮᱱ ᱦᱮᱡ ᱞᱮᱱᱟ ᱰᱚᱠᱴᱚᱨ ᱫᱩᱠᱷᱤᱭᱟᱹ ᱢᱩᱨᱢᱩ, ᱩᱱᱤ ᱞᱟᱹᱭ ᱠᱮᱫᱟ ᱡᱮ ᱱᱚᱣᱟ ᱫᱚ ᱩᱥᱟᱹᱨᱟ ᱜᱮ ᱯᱩᱛᱷᱤ ᱟᱠᱟᱨ ᱨᱮ ᱪᱷᱟᱯᱟ ᱩᱰᱩᱝ ᱢᱮ, ᱟᱨ ᱪᱷᱟᱯᱟ ᱩᱰᱩᱝ ᱞᱮᱠᱷᱟᱡ ᱱᱩᱠᱩ ᱯᱟᱹᱴᱷᱩᱣᱟᱹ ᱠᱚᱣᱟᱜ ᱠᱟᱹᱢᱤ ᱨᱮ ᱞᱟᱜᱟᱜᱼᱟ᱾ ᱚᱱᱠᱟ ᱞᱮᱠᱟᱨᱮ ᱱᱚᱣᱟ ᱫᱚ ᱤᱧᱟᱹᱜ ᱢᱚᱱᱮ ᱛᱮᱦᱚᱸ ᱦᱩᱭᱩᱜ ᱠᱟᱱᱟ, ᱱᱚᱣᱟ ᱫᱚ ᱟᱹᱰᱤ ᱢᱟᱨᱟᱝ ᱠᱟᱹᱢᱤ ᱨᱮ ᱞᱟᱜᱟᱜᱼᱟ ᱱᱩᱠᱩ ᱞᱟᱹᱜᱤᱫ᱾ ᱢᱤᱫᱴᱮᱱ ᱞᱟᱦᱟ ᱥᱮᱱ ᱞᱟᱦᱟᱜ ᱨᱮᱱᱟᱜ ᱢᱤᱫᱴᱮᱱ ᱫᱤᱥ ᱦᱩᱫᱤᱥᱮ ᱩᱫᱩᱜ ᱫᱟᱲᱮᱭᱟᱜᱼᱟ᱾ ᱥᱟᱱᱟᱢ ᱠᱚ ᱞᱟᱹᱜᱤᱫ ᱟᱢᱟᱜ ᱩᱯᱨᱩᱢ ᱢᱤᱫ ᱫᱷᱟᱣ ᱞᱟᱹᱭ ᱥᱚᱫᱚᱨ ᱢᱮ᱾ ᱟᱫᱚ ᱤᱧᱟᱹᱜ ᱩᱯᱨᱩᱢ ᱫᱚ ᱠᱟᱱᱟ, ᱤᱧᱟᱹᱜ ᱚᱲᱟᱜ ᱫᱚ ᱦᱩᱭᱩᱜ ᱠᱟᱱᱟ ᱟᱹᱛᱩ ᱧᱩᱛᱩᱢ ᱛᱷᱟᱞᱯᱩᱛᱟ, ᱯᱳᱥᱴ ᱚᱯᱷᱤᱥ ᱟᱢᱵᱟ, ᱟᱨ ᱡᱮᱞᱟ ᱫᱚ ᱡᱟᱢᱛᱟᱲᱟ, ᱡᱷᱟᱲᱠᱷᱚᱸᱰ᱾ ᱟᱨ ᱤᱧ ᱫᱚ ᱱᱚᱣᱟ ᱮᱥᱯᱤ ᱠᱚᱞᱮᱡᱽ ᱫᱩᱢᱠᱟ ᱤᱱᱴᱟᱨ ᱨᱮᱧ ᱯᱟᱲᱦᱟᱣ ᱞᱮᱱᱟ᱾ ᱤᱱᱴᱟᱨ ᱠᱷᱚᱱ ᱯᱤᱡᱤ ᱦᱟᱹᱵᱤᱡ ᱛᱮ ᱱᱚᱣᱟ ᱮᱥᱯᱤ ᱠᱚᱞᱮᱡᱽ ᱨᱮᱜᱮᱧ ᱯᱟᱲᱦᱟᱣ ᱠᱟᱱᱟ᱾ ᱟᱨ ᱱᱚᱰᱮ ᱠᱷᱚᱱ ᱜᱮ ᱱᱚᱜᱼᱚᱭ ᱯᱤᱮᱭᱤᱪᱰᱤ ᱰᱤᱜᱽᱨᱤ ᱦᱚᱸᱧ ᱦᱟᱢᱮᱴ ᱠᱮᱫᱟ᱾ ᱟᱨ ᱱᱤᱛᱚᱜ ᱫᱚ ᱠᱟᱹᱢᱤ ᱠᱟᱹᱱᱟᱹᱧ ᱵᱟᱸᱠᱩᱲᱟ ᱰᱤᱥᱴᱨᱤᱠᱴ, ᱯᱚᱥᱪᱤᱢ ᱵᱟᱝᱞᱟ ᱨᱮᱱᱟᱜ ᱵᱟᱸᱠᱩᱲᱟ ᱰᱤᱥᱴᱨᱤᱠᱴ ᱨᱮ ᱦᱮᱱᱟᱜ ᱨᱟᱱᱤᱵᱟᱸᱫᱷ ᱦᱟᱭ ᱥᱠᱩᱞ ᱨᱮᱱ ᱥᱟᱱᱛᱟᱞᱤ ᱰᱤᱯᱟᱨᱴᱢᱮᱱᱴ ᱨᱮᱱ ᱢᱟᱪᱮᱫ ᱠᱟᱹᱱᱟᱹᱧ ᱤᱧ ᱫᱚ᱾ ᱟᱨ ᱱᱤᱛ ᱦᱚᱸ ᱚᱱᱟ ᱠᱟᱹᱢᱤ ᱨᱮᱜᱮ ᱦᱤᱱᱟᱹᱧ ᱦᱟᱛᱟᱲᱟ, ᱡᱚᱯᱲᱟᱣ ᱜᱮ ᱦᱤᱱᱟᱹᱧᱟ, ᱚᱸᱰᱮᱧ ᱯᱟᱲᱦᱟᱣ᱾